ᱳᱭᱮᱥᱴ ᱵᱮᱝᱜᱚᱞ ᱯᱚᱱᱚᱛ ᱫᱚᱠᱠᱷᱤᱱ ᱫᱤᱱᱟᱡᱽᱯᱩᱨ ᱦᱚᱱᱚᱛ ᱨᱮᱱᱟᱜ ᱵᱟᱞᱩᱨᱜᱷᱟᱴ ᱨᱮᱱᱟᱜ ᱟᱨᱡᱚ ᱥᱚᱢᱤᱛᱤ ᱴᱚᱴᱷᱟ ᱨᱮ ᱴᱨᱟᱠ ᱜᱟᱹᱰᱤ ᱥᱟᱶᱛᱮ ᱵᱟᱭᱤᱠ ᱮᱠᱥᱤᱰᱮᱱᱴ ᱦᱩᱭ ᱟᱠᱟᱱᱟ ᱟᱨ ᱚᱱᱟ ᱮᱠᱥᱤᱰᱮᱱᱴ ᱨᱮ ᱵᱟᱭᱤᱠ ᱟᱨᱳᱦᱤ ᱜᱚᱡ ᱜᱩᱨ ᱟᱠᱟᱱᱟᱭ᱾ ᱧᱩᱛᱩᱢ ᱛᱟᱭ ᱫᱚ ᱦᱩᱭᱩᱜ ᱠᱟᱱᱟ ᱥᱚᱧᱡᱚᱭ ᱫᱮᱵᱽᱱᱟᱛᱷ᱾ ᱩᱢᱮᱨ ᱛᱟᱭ ᱫᱚ 35 ᱥᱮᱨᱢᱟ᱾ ᱯᱩᱞᱤᱥ ᱜᱚᱡ ᱦᱚᱲᱢᱚ ᱯᱳᱥᱴᱢᱚᱨᱴᱚᱢ ᱞᱟᱹᱜᱤᱫ ᱛᱮ ᱦᱚᱥᱯᱤᱴᱟᱞ ᱛᱮᱠᱚ ᱤᱫᱤ ᱟᱠᱟᱫᱟ᱾ ᱠᱟᱛᱷᱟ ᱞᱮᱠᱟᱛᱮ ᱵᱟᱰᱟᱭᱚᱜ ᱠᱟᱱᱟ ᱡᱮ ᱚᱱᱟ ᱴᱚᱴᱷᱟ ᱨᱮ ᱴᱨᱟᱯᱷᱤᱠ ᱯᱩᱞᱤᱥ ᱵᱟᱹᱱᱩᱜ ᱟᱠᱟᱫ ᱠᱚᱛᱮ ᱫᱤᱱᱟᱹᱢ ᱜᱮ ᱮᱠᱥᱤᱰᱮᱱᱴ ᱫᱚ ᱦᱩᱭᱩᱜ ᱠᱟᱱᱟ, ᱢᱮᱱᱠᱷᱟᱱ ᱥᱚᱨᱠᱟᱨ ᱵᱟᱝ ᱠᱚ ᱢᱮᱫ ᱞᱩᱛᱩᱨᱟᱜ ᱠᱟᱱᱟ᱾ ᱚᱱᱟᱛᱮ ᱚᱱᱟ ᱴᱚᱴᱷᱟ ᱨᱮᱱ ᱦᱚᱲ ᱠᱚᱫᱚ ᱰᱟᱦᱟᱨ ᱨᱮ ᱵᱤᱨᱩᱫᱷ ᱠᱚ ᱥᱚᱫᱚᱨ ᱟᱠᱟᱫᱟ᱾ ᱯᱩᱞᱤᱥ ᱦᱮᱡ ᱠᱟᱛᱮ ᱦᱚᱲ ᱠᱚ ᱥᱟᱦᱟ ᱟᱠᱟᱫ ᱠᱚᱣᱟ ᱠᱚ᱾ ᱯᱩᱞᱤᱥ ᱚᱱᱟ ᱜᱷᱚᱴᱚᱱ ᱨᱮ ᱴᱨᱟᱠ ᱜᱟᱹᱰᱤ ᱠᱚ ᱟᱴᱚᱠ ᱟᱠᱟᱫᱟ᱾ ইমিডিয়েটলি দুই তিনটা বামের দরকার এখানে। চারদিক দিয়ে রাস্তা, চারদিক দিয়ে সবসময় এখানে অ্যাক্সিডেন্ট। এখানে কি ট্রাফিকের কোনো ব্যবস্থা রয়েছে? ট্রাফিকের কোনো ব্যবস্থাই নেই, তাহলে কি এই অবস্থা হয়? কি করে অ্যাক্সিডেন্ট হলো, কি করে? আমি দেখতে পাইনি, ছিলাম না। কি শুনলেন? কি শুনলেন? গাড়িটা ক্রস করে যাচ্ছে, যে লাগাইছে। কি গাড়ি ছিল? কি গাড়ি? ট্রাক, চাকা।